ᱰᱩᱵᱠᱟᱹ ᱨᱮᱱ ᱟᱹᱸᱫᱤᱭᱟᱹ ᱠᱟᱨᱟᱡᱽ ᱮ ᱞᱟᱹᱭᱟ, ᱟᱞᱮᱭᱟᱜ ᱞᱟᱠᱪᱟᱨ ᱜᱮ ᱟᱥᱚᱞ᱾ ᱠᱟᱨᱟᱡᱽ ᱨᱟᱜ ᱜᱮ ᱛᱳᱭᱳᱣᱟᱜ ᱥᱮᱫᱟᱭ ᱥᱮ ᱟᱥᱚᱞ ᱨᱟᱹᱲ ᱠᱟᱱᱟ᱾ ᱢᱚᱝᱨᱟ ᱵᱷᱩᱜᱟᱹᱜ ᱨᱮᱱ ᱯᱟᱨᱜᱟᱱᱟ ᱛᱳᱭᱳᱭ ᱞᱟᱹᱭᱟ, ᱵᱟᱝᱟ, ᱟᱞᱮ ᱥᱮᱱᱟᱜ ᱜᱮ ᱥᱮᱫᱟᱭᱟᱜ᱾ ᱟᱥᱚᱞ ᱨᱟᱹᱲ ᱫᱚ ᱦᱩᱭᱩᱜ ᱠᱟᱱᱟ ᱦᱩᱣᱟᱹ ᱦᱩᱣᱟᱹ᱾ ᱵᱮᱰᱟ ᱨᱮᱱ ᱴᱟᱲ ᱛᱳᱭᱳᱭ ᱞᱟᱹᱭᱟ, ᱵᱟᱝᱟ, ᱞᱟᱠᱪᱟᱨ ᱫᱚ ᱟᱞᱮ ᱜᱮᱞᱮ ᱫᱚᱦᱚ ᱟᱠᱟᱫᱟ᱾ ᱟᱥᱚᱞ ᱨᱟᱹᱲ ᱫᱚ ᱦᱩᱭᱩᱜ ᱠᱟᱱᱟ ᱦᱩᱠᱠᱟᱹ ᱦᱩᱣᱟᱹ᱾ ᱱᱤᱛᱚᱜ ᱪᱟᱞᱟᱜ ᱠᱟᱱ ᱫᱤᱱ ᱨᱮ ᱵᱚᱨᱛᱚᱢᱟᱱ ᱥᱚᱨᱠᱟᱨᱟᱜ ᱫᱟᱭᱟ ᱫᱩᱞᱟᱹᱲ ᱛᱮ ᱡᱟᱦᱟᱸ ᱮᱱᱮᱡ ᱥᱮᱨᱮᱧ ᱵᱚᱱ ᱪᱟᱨᱪᱟᱭᱮᱫᱟ, ᱚᱱᱟ ᱨᱮᱭᱟᱜ ᱯᱚᱨᱤᱱᱚᱛᱤ ᱫᱚ ᱠᱤ ᱱᱩᱠᱩ ᱛᱳᱭᱳᱣᱟᱜ ᱨᱟᱜ ᱞᱮᱠᱟ ᱜᱮ ᱦᱩᱭᱩᱜᱼᱟ? ᱟᱯᱮ ᱴᱷᱮᱱ ᱠᱩᱠᱞᱤ ᱛᱟᱦᱮᱸᱭᱮᱱᱟ᱾ ᱫᱮᱞᱟ ᱛᱟᱦᱞᱮ ᱠᱟᱹᱦᱱᱤ ᱛᱮᱫ ᱵᱚᱱ ᱟᱸᱡᱚᱢ ᱞᱮᱜᱮ, ᱟᱨ ᱦᱮᱸ, ᱠᱟᱹᱦᱱᱤ ᱛᱮᱫ ᱵᱚᱱ ᱠᱩᱥᱤᱭᱟᱜ ᱠᱷᱟᱱ ᱞᱟᱭᱤᱠ ᱟᱨ ᱥᱮᱭᱟᱨ ᱫᱚ ᱟᱞᱚ ᱵᱚᱱ ᱦᱤᱲᱤᱧ ᱢᱟ᱾ ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱚᱸᱜ ᱛᱳᱭᱳ᱾ ᱥᱮᱫᱟᱭ ᱡᱚᱠᱷᱮᱡ ᱫᱚ ᱜᱚᱴᱟ ᱯᱟᱲᱟ ᱜᱮ ᱵᱤᱨ ᱵᱩᱨᱩ ᱛᱮ ᱮᱥᱮᱫ ᱛᱟᱦᱮᱸ ᱠᱟᱱᱟ᱾ ᱚᱱᱟ ᱛᱟᱭᱚᱢ ᱧᱮᱞᱮᱱᱟ, ᱥᱟᱱᱟᱢ ᱦᱚᱲᱟᱜ ᱥᱚᱢᱟᱱ ᱦᱚᱠ ᱢᱮᱱᱟᱜ ᱫᱩᱨᱤᱵ ᱪᱮᱛᱟᱱ ᱨᱮ ᱟᱯᱟᱱ ᱟᱹᱯᱤᱱ ᱦᱚᱠ ᱦᱤᱛᱟᱹᱣ ᱫᱩᱨᱤᱵ ᱠᱚ ᱢᱚᱱᱮ ᱡᱚᱝ ᱟᱱᱟ᱾ ᱧᱮᱞ ᱧᱮᱞ ᱛᱮ ᱟᱠᱟᱴ ᱵᱤᱨ ᱩᱡᱟᱹᱲ ᱮᱱᱟ᱾ ᱯᱩᱴᱩᱨ ᱵᱩᱨᱩ ᱫᱟᱭᱟ ᱜᱮ ᱩᱴ ᱮ ᱤᱠᱲᱩᱢ ᱟᱠᱟᱱ ᱞᱮᱠᱟ ᱟᱨᱟᱜ ᱜᱮ ᱧᱮᱞᱮᱱᱟ᱾ ᱟᱨᱦᱚᱸ ᱛᱤᱱᱟᱹᱜ ᱞᱮᱠᱟᱱ ᱫᱩᱨᱤᱵ ᱪᱷᱤᱛᱤ ᱪᱷᱩᱢᱛᱤ ᱮᱱᱟ, ᱚᱠᱚᱭ ᱦᱤᱥᱟᱹᱵ ᱮ ᱫᱚᱦᱚᱭᱮᱫᱟ? ᱡᱤᱞ ᱡᱚᱢ ᱡᱟᱱᱣᱟᱨ ᱠᱩᱞ ᱛᱟᱹᱨᱩᱵ ᱫᱚ ᱥᱮᱫᱟᱭ ᱨᱮᱜᱮ ᱠᱚ ᱥᱟᱦᱟᱣ ᱟᱠᱟᱱᱟ᱾ ᱩᱱᱠᱩ ᱛᱳᱭᱳ ᱨᱩᱸᱰᱟᱹ ᱞᱮᱠᱟᱱ ᱠᱚᱜᱮ ᱛᱚᱜᱚᱡ ᱰᱟᱴᱟ ᱠᱟᱛᱮᱫ ᱦᱚᱸᱠᱚ ᱛᱟᱦᱮᱸ ᱟᱠᱟᱱᱟ᱾ ᱱᱤᱛ ᱫᱚ ᱩᱱᱠᱩ ᱦᱚᱸᱠᱚ ᱦᱟᱞᱮ ᱰᱟᱞᱮᱭᱮᱱᱟ᱾ ᱟᱫᱚᱢ ᱠᱚᱫᱚ ᱵᱟᱹᱭᱦᱟᱹᱲ ᱵᱩᱞᱟᱹᱱ, ᱢᱚᱝᱨᱟ ᱵᱷᱩᱜᱟᱹᱜ, ᱟᱫᱚᱢ ᱠᱚᱫᱚ ᱫᱷᱤᱨᱤ ᱫᱟᱸᱫᱮᱨ, ᱟᱲᱮ ᱞᱟᱛᱟᱨ, ᱟᱨ ᱢᱤᱫ ᱵᱟᱨ ᱫᱚ ᱥᱟᱺᱜᱤᱧ ᱡᱟᱦᱟᱱ ᱰᱩᱵᱠᱟᱹ ᱵᱤᱨ ᱛᱮ, ᱟᱨᱦᱚᱸ ᱚᱠᱚᱭ ᱠᱚᱫᱚ ᱜᱟᱰᱟ ᱵᱟᱝᱠᱷᱟᱱ ᱵᱮᱰᱟ ᱨᱮᱭᱟᱜ ᱡᱟᱦᱟᱱ ᱵᱩᱫᱟᱹ ᱞᱟᱛᱟᱨ ᱨᱮᱜᱮ ᱫᱮᱭᱟ ᱵᱟᱧᱪᱟᱣ ᱠᱟᱛᱮᱫ ᱢᱮᱱᱟᱜ ᱠᱚᱣᱟ᱾ ᱱᱚᱝᱠᱟ ᱠᱟᱛᱮᱫ ᱢᱤᱫ ᱜᱚᱴ ᱨᱮᱱ ᱛᱳᱭᱳ ᱫᱚᱠᱚ ᱪᱷᱤᱛᱤᱨ ᱵᱤᱛᱤᱨ ᱮᱱᱟ᱾ ᱟᱹᱰᱤ ᱫᱤᱱ ᱛᱟᱭᱚᱢ ᱚᱠᱟ ᱞᱮᱠᱟ ᱨᱮᱪᱚ ᱢᱟᱹᱱᱢᱤᱭᱟᱜ ᱦᱩᱥ ᱦᱮᱡ ᱮᱱᱛᱮ, ᱵᱟᱝ ᱫᱚ ᱵᱤᱨ ᱫᱟᱨᱮ ᱪᱮᱛᱟᱱ ᱫᱟᱭᱟ ᱫᱩᱞᱟᱹᱲ ᱵᱟᱹᱲᱛᱤᱭᱮᱱᱛᱮ ᱟᱨᱦᱚᱸ ᱵᱤᱨ ᱥᱤᱨᱡᱟᱹᱣ ᱠᱚ ᱪᱷᱩᱴᱟᱹᱣ ᱮᱱᱟ᱾ ᱨᱚᱦᱚᱭ ᱠᱮᱫᱟ ᱠᱚ ᱟᱠᱟᱥᱢᱩᱱᱤ, ᱤᱭᱩᱠᱮᱞᱤᱯᱴᱟᱥ, ᱥᱤᱥᱩ, ᱥᱮᱜᱩᱱ ᱮᱢᱟᱱ ᱫᱟᱨᱮ ᱠᱚ᱾ ᱯᱩᱴᱩᱨ ᱵᱤᱨ ᱦᱟᱹᱨᱭᱟᱹᱲ ᱛᱮ ᱫᱟᱞᱚᱵ ᱮᱱᱟ᱾ ᱱᱤᱭᱟᱹ ᱫᱷᱟᱣ ᱫᱚ ᱢᱟᱹᱱᱢᱤ ᱢᱟ ᱵᱟᱝ ᱜᱮ, ᱰᱟᱝᱨᱤ ᱢᱤᱦᱩ ᱢᱮᱨᱚᱢ ᱵᱚᱞᱚᱱ ᱦᱚᱸ ᱢᱟᱱᱟ ᱛᱟᱦᱮᱸᱭᱮᱱᱟ᱾ ᱵᱟᱝ ᱟᱸᱡᱚᱢ ᱨᱮᱭᱟᱜ ᱠᱩᱲᱟᱹᱭ ᱰᱟᱸᱰᱚᱢ ᱦᱚᱸᱠᱚ ᱡᱟᱹᱨᱤ ᱠᱮᱫᱟ᱾ ᱥᱟᱱᱟᱢ ᱠᱚ ᱵᱩᱡᱷᱟᱹᱣ ᱚᱪᱚ ᱞᱟᱹᱜᱤᱫ ᱥᱮᱬᱟ ᱥᱮᱬᱟ ᱟᱠᱷᱚᱨ ᱛᱮ ᱵᱳᱨᱰ ᱨᱮ ᱚᱞ ᱢᱮᱱᱟᱜᱼᱟ, ᱵᱤᱨ ᱥᱤᱨᱡᱚᱱ ᱮᱞᱟᱠᱟ᱾ ᱥᱤᱨᱡᱚᱱᱤᱭᱟᱹᱣᱟᱜ ᱥᱤᱨᱡᱚᱱ ᱵᱤᱨ ᱩᱡᱟᱹᱲ ᱠᱟᱛᱮ ᱱᱟᱣᱟᱛᱮ ᱵᱤᱨ ᱥᱤᱨᱡᱚᱱ ᱨᱮᱭᱟᱜ ᱠᱟᱹᱨᱫᱷᱟᱹᱱᱤ ᱫᱚ ᱟᱨ ᱡᱟᱦᱟᱱᱟᱜ ᱜᱮ ᱦᱩᱭᱮᱱ, ᱠᱟᱹᱣᱰᱤ ᱨᱮᱭᱟᱜ ᱪᱷᱟᱹᱴᱭᱟᱹᱨ ᱵᱷᱟᱸᱰᱟᱱ ᱫᱚ ᱦᱩᱭᱩᱜ ᱠᱟᱱ ᱜᱮᱭᱟ᱾ ᱥᱟᱺᱜᱤᱧ ᱠᱷᱚᱱ ᱛᱩᱲᱤ ᱵᱟᱲᱜᱮ ᱫᱚ ᱜᱟᱡᱟᱲ ᱜᱮ ᱧᱮᱞᱚᱜᱼᱟ᱾ ᱛᱳᱭᱳ ᱠᱚᱣᱟᱜ ᱢᱚᱱᱮ ᱨᱮᱦᱚᱸ ᱯᱟᱥᱮᱡ ᱚᱱᱠᱟ ᱜᱮ ᱦᱩᱭᱮᱱ᱾ ᱥᱟᱺᱜᱤᱧ ᱠᱷᱚᱱ ᱥᱤᱨᱡᱚᱱ ᱵᱤᱨ ᱫᱚ ᱟᱹᱰᱤ ᱜᱟᱹᱦᱤᱨ ᱧᱮᱞᱚᱜ ᱠᱟᱱ ᱛᱟᱦᱮᱸᱫ᱾ ᱠᱩᱥᱤᱛᱮ ᱪᱷᱩᱨ ᱠᱟᱛᱮᱫ ᱦᱮᱡ ᱞᱮᱱ ᱥᱩᱨ ᱥᱩᱯᱩᱨ ᱛᱳᱭᱳ ᱠᱚ ᱧᱮᱞ ᱠᱮᱫᱟ, ᱪᱮᱛᱟᱱ ᱫᱚ ᱢᱟᱲᱚᱢ ᱞᱮᱠᱟ ᱫᱟᱞᱚᱵ ᱢᱮᱱᱟᱜ ᱨᱮᱦᱚᱸ, ᱞᱟᱛᱟᱨ ᱫᱚ ᱴᱟᱜ ᱴᱟᱜ ᱴᱟᱺᱰᱤ᱾ ᱮᱱᱦᱚᱸ ᱵᱩᱫᱟᱹ ᱞᱟᱛᱟᱨ ᱩᱢᱩᱞ ᱥᱟᱞᱟᱜ ᱠᱷᱤᱞᱰᱩ ᱵᱟᱲᱟᱭ ᱠᱷᱚᱱ ᱫᱚ ᱱᱟᱯᱟᱭ ᱜᱮᱭᱟ᱾ ᱱᱚᱝᱠᱟ ᱨᱮᱜᱮ ᱴᱟᱺᱰᱤ ᱨᱮ ᱛᱟᱦᱮᱱ ᱦᱮᱣᱟ ᱫᱚ ᱞᱟᱦᱟ ᱠᱷᱚᱱ ᱜᱮ ᱦᱩᱭ ᱟᱠᱟᱱᱟ᱾ ᱫᱤᱱ ᱫᱤᱱ ᱛᱮ ᱛᱳᱭᱳ ᱠᱚ ᱥᱟᱸᱜᱮᱭᱮᱱᱟ᱾ ᱢᱤᱫ ᱨᱟᱵᱟᱝ ᱧᱤᱫᱟᱹ ᱨᱮ ᱛᱳᱭᱳ ᱠᱚ ᱨᱟᱜ ᱥᱟᱰᱮ ᱠᱮᱫᱟ᱾ ᱟᱹᱰᱤ ᱫᱤᱱ ᱛᱟᱭᱚᱢ ᱦᱤᱱᱟᱹ ᱱᱤᱭᱟᱹ ᱨᱟᱹᱲ ᱨᱟᱦᱟ ᱠᱚ ᱟᱸᱡᱚᱢᱮᱱᱟ᱾ ᱡᱷᱚᱛᱚᱢ ᱜᱮ ᱪᱮᱫ ᱞᱮᱠᱟ ᱪᱚᱝ ᱡᱩᱫᱟᱹ ᱜᱮᱠᱚ ᱵᱩᱡᱷᱟᱹᱣ ᱠᱮᱫᱟ᱾ ᱨᱟᱹᱲ ᱥᱮ ᱨᱟᱦᱟ ᱨᱮ ᱥᱮᱫᱟᱭᱟᱜ ᱵᱟᱹᱱᱩᱜᱼᱟ᱾ ᱛᱳᱭᱳᱣᱟᱜ ᱞᱟᱠᱪᱟᱨ ᱵᱟᱹᱲᱤᱡᱚᱜ ᱠᱟᱱᱟ᱾ ᱨᱟᱯᱟᱪᱟᱜ ᱠᱚ ᱪᱷᱩᱴᱟᱹᱣ ᱮᱱᱟ᱾ ᱰᱩᱵᱠᱟᱹ ᱨᱮᱱ ᱟᱹᱰᱤᱭᱟᱹ ᱠᱟᱨᱟᱡᱽ ᱮ ᱞᱟᱹᱭᱟ, "ᱟᱞᱮᱭᱟᱜ ᱞᱟᱠᱪᱟᱨ ᱜᱮ ᱟᱥᱚᱞ᱾" ᱢᱚᱝᱨᱟ ᱵᱷᱩᱜᱟᱹᱜ ᱨᱮᱱ ᱯᱟᱨᱜᱟᱱᱟ ᱛᱳᱭᱳᱭ ᱞᱟᱹᱭᱟ, "ᱵᱟᱝᱟ, ᱟᱞᱮ ᱥᱮᱱᱟᱜ ᱜᱮ ᱥᱮᱫᱟᱭᱟᱜ᱾" ᱟᱨᱦᱚᱸ ᱵᱮᱰᱟ ᱨᱮᱱ ᱴᱟᱲ ᱛᱳᱭᱳᱭ ᱞᱟᱹᱭᱟ, "ᱵᱟᱝᱟ, ᱞᱟᱠᱪᱟᱨ ᱫᱚ ᱟᱞᱮ ᱜᱮᱞᱮ ᱫᱚᱦᱚ ᱟᱠᱟᱫᱟ᱾" ᱮᱱᱛᱮᱫ ᱚᱠᱚᱭ ᱦᱚᱸ ᱵᱟᱠᱚ ᱠᱚᱢᱟ, ᱡᱷᱚᱛᱚᱢ ᱜᱮ ᱯᱚᱱᱰᱤᱛ ᱛᱳᱭᱳ᱾ ᱵᱟᱝᱞᱟ, ᱵᱤᱦᱟᱨ, ᱩᱲᱤᱥᱥᱟ ᱨᱮᱱ ᱯᱚᱱᱰᱤᱛ ᱛᱳᱭᱳ ᱥᱤᱢᱟᱹ ᱨᱚᱯᱚᱜ ᱥᱤᱨᱡᱚᱱ ᱵᱤᱨ ᱨᱮᱠᱚ ᱨᱟᱯᱟᱪᱟᱜ ᱠᱟᱱᱟ᱾ ᱢᱤᱫ ᱛᱳᱭᱳᱭ ᱞᱟᱹᱞᱟᱹᱭ ᱠᱟᱱᱟ, "ᱟᱥᱚᱞ ᱨᱟᱹᱲ ᱫᱚ ᱦᱩᱭᱩᱜ ᱠᱟᱱᱟ ᱦᱩᱣᱟᱹ ᱦᱩᱣᱟᱹ᱾" ᱟᱨ ᱢᱤᱫ ᱛᱳᱭᱳᱭ ᱞᱟᱹᱞᱟᱹᱭ ᱠᱟᱱᱟ, "ᱵᱟᱝᱟ, ᱟᱥᱚᱞ ᱨᱟᱹᱲ ᱫᱚ ᱦᱩᱭᱩᱜ ᱠᱟᱱᱟ ᱦᱩᱠᱠᱟᱹ ᱦᱩᱣᱟᱹ᱾" ᱮᱴᱟᱜ ᱟᱨ ᱢᱤᱫ ᱛᱳᱭᱳᱭ ᱞᱟᱹᱭᱫᱟ, "ᱵᱟᱝᱟ, ᱟᱵᱚᱱᱟᱜ ᱨᱟᱹᱲ ᱨᱮᱫᱚ ᱱᱟᱦᱟᱜ ᱨᱟᱦᱟ ᱵᱚᱞᱚᱱ ᱠᱟᱱᱟ᱾ ᱱᱚᱣᱟ ᱛᱮᱫᱚ ᱛᱳᱭᱳᱣᱟᱜ ᱩᱯᱨᱩᱢ ᱜᱮ ᱦᱟᱯᱮᱱ ᱪᱟᱵᱟᱜᱼᱟ᱾ ᱠᱟᱨᱟᱡᱽ ᱨᱟᱜ ᱜᱮ ᱛᱳᱭᱳᱣᱟᱜ ᱥᱮᱫᱟᱭ ᱥᱮ ᱟᱥᱚᱞ ᱨᱟᱹᱲ ᱠᱟᱱᱟ᱾ ᱱᱚᱣᱟ ᱨᱮᱫᱚ ᱪᱮᱫᱟᱜ ᱠᱷᱤᱠᱲᱤ ᱨᱟᱜ ᱵᱷᱮᱡᱟᱞᱚᱜ ᱠᱟᱱᱟ?" ᱱᱚᱝᱠᱟ ᱠᱟᱛᱮ ᱛᱳᱭᱳᱣᱟᱜ ᱚᱠᱟ ᱫᱚ ᱞᱟᱠᱪᱟᱨ ᱟᱨ ᱚᱠᱟ ᱫᱚ ᱞᱟᱠᱪᱟᱨ ᱵᱟᱝ ᱠᱟᱱᱟ, ᱱᱚᱣᱟ ᱟᱛᱮ ᱨᱟᱯᱟᱪᱟᱜ ᱫᱚ ᱫᱤᱱ ᱜᱮ ᱞᱚᱞᱚ ᱠᱷᱚᱱ ᱟᱨᱦᱚᱸ ᱞᱚᱞᱚ ᱪᱟᱞᱟᱜ ᱠᱟᱱᱟ᱾ ᱛᱟᱭᱚᱢ ᱫᱚ ᱛᱳᱭᱳ ᱛᱳᱭᱳ ᱱᱤᱥᱲᱟᱹᱣ ᱠᱚ ᱮᱦᱚᱵ ᱮᱱᱟ᱾ ᱢᱤᱫ ᱡᱚᱦᱚᱜ ᱫᱚ ᱱᱤ ᱦᱟᱹᱱᱤ ᱞᱚᱥᱚᱫ ᱤᱨᱪᱤ ᱦᱚᱸᱠᱚ ᱫᱷᱩᱨᱟᱹᱣ ᱮᱱᱟ᱾ ᱠᱷᱟᱱ ᱛᱳᱭᱳ ᱠᱚ ᱢᱩᱫᱽᱨᱮ ᱫᱚᱞᱟᱫᱚᱞᱤ ᱮᱦᱚᱵ ᱮᱱᱟ᱾ ᱢᱤᱫ ᱫᱚᱞ ᱫᱚ ᱞᱟᱠᱪᱟᱨ ᱫᱚᱦᱚᱜ ᱢᱮᱱᱛᱮ ᱵᱚᱸᱜᱟ ᱵᱩᱨᱩ ᱠᱚ ᱮᱦᱚᱵ ᱠᱷᱟᱱ, ᱮᱴᱟᱜ ᱠᱚᱫᱚ ᱠᱚᱢᱤᱴᱤ ᱛᱮᱭᱟᱨ ᱠᱟᱛᱮ ᱮᱱᱮᱡ ᱥᱮᱨᱮᱧ ᱮᱦᱚᱵ ᱠᱚ ᱞᱟᱹᱭᱟ᱾ ᱞᱟᱠᱪᱟᱨ ᱞᱟᱹᱜᱤᱫ ᱞᱚᱞᱚ ᱞᱚᱞᱚ ᱞᱮᱠᱪᱟᱨ ᱛᱮᱜᱮ ᱚᱠᱛᱚ ᱫᱚ ᱯᱟᱨᱚᱢᱚᱜ ᱠᱟᱱᱟ᱾ ᱚᱠᱚᱭ ᱦᱚᱸ ᱞᱟᱠᱪᱟᱨ ᱡᱤᱭᱟᱹᱣ ᱵᱟᱵᱚᱫ ᱠᱷᱟᱹᱴᱩᱣᱟᱹᱜ ᱫᱚ ᱵᱟᱹᱱᱩᱜᱼᱟ᱾ ᱢᱤᱫ ᱫᱤᱱ ᱫᱚ ᱜᱤᱨᱟᱹᱵᱟᱥ ᱟᱠᱟᱱ ᱛᱳᱭᱳ ᱠᱚᱣᱟᱜ ᱥᱤᱨᱡᱚᱱ ᱵᱤᱨ ᱱᱤᱞᱟᱹᱢ ᱮᱱᱟ᱾ ᱵᱤᱨ ᱢᱟᱜ ᱢᱚᱦᱟᱡᱚᱱ ᱫᱚ ᱦᱚᱲ ᱡᱚᱲᱟ ᱛᱮ ᱢᱤᱫ ᱦᱟᱯᱛᱟ ᱛᱮ ᱟᱨᱦᱚᱸ ᱯᱟᱹᱦᱤᱞ ᱞᱮᱠᱟ ᱜᱮᱠᱚ ᱢᱟᱜ ᱴᱟᱺᱰᱤ ᱠᱮᱫᱟ᱾ ᱯᱚᱱᱰᱤᱛ ᱛᱳᱭᱳ ᱟᱠᱚᱣᱟᱜ ᱞᱟᱠᱪᱟᱨ ᱪᱮᱛᱟᱱ ᱡᱷᱚᱛᱚ ᱡᱩᱠᱛᱤ, ᱛᱚᱠᱠᱚ, ᱛᱚᱛᱛᱚ, ᱫᱟᱭᱟ ᱫᱩᱞᱟᱹᱲ, ᱜᱮᱭᱟᱱ ᱵᱩᱨᱫᱷᱤ ᱴᱷᱮᱢᱟ ᱠᱟᱛᱮᱫ ᱟᱯᱚᱱ ᱟᱹᱯᱤᱱ ᱢᱚᱝᱨᱟ ᱵᱷᱩᱜᱟᱹᱜ, ᱫᱷᱤᱨᱤ ᱫᱟᱸᱫᱮᱨ, ᱟᱲᱮ ᱞᱟᱛᱟᱨ, ᱰᱩᱵᱠᱟᱹ ᱵᱤᱨ ᱯᱟᱸᱡᱟ ᱠᱚ ᱩᱰᱩᱠ ᱮᱱᱟ᱾ ᱢᱤᱫ ᱜᱚᱴ ᱨᱮᱱ ᱛᱳᱭᱳ ᱟᱨᱦᱚᱸ ᱠᱚ ᱦᱟᱞᱮ ᱰᱟᱞᱮᱭᱮᱱᱟ᱾ ᱵᱟᱨᱥᱤᱧ ᱞᱟᱹᱜᱤᱫ ᱫᱷᱟᱹᱨᱛᱤ ᱨᱮ ᱡᱟᱹᱛ ᱵᱷᱟᱭᱟᱛ ᱥᱟᱞᱟᱜ ᱵᱤᱵᱟᱹᱫ ᱠᱟᱛᱮᱫ ᱪᱮᱫ ᱦᱩᱭᱮᱱᱟ? ᱡᱤᱭᱚᱱ ᱰᱟᱦᱟᱨ ᱨᱮ ᱡᱚᱠᱷᱚᱱ ᱡᱟᱦᱟᱱᱟᱜ ᱞᱟᱹᱠᱛᱤᱭᱟᱱᱟᱜ ᱟᱪᱟᱨ ᱵᱚᱱ ᱟᱸᱜᱚᱪᱟ, ᱚᱱᱟᱜᱮ ᱩᱱᱫᱚ ᱞᱟᱠᱪᱟᱨ᱾ ᱱᱤᱛ ᱡᱮ ᱡᱷᱚᱛᱚ ᱯᱚᱱᱰᱤᱛ ᱛᱳᱭᱳ ᱠᱚ ᱚᱜ ᱛᱳᱭᱳᱭᱮᱱᱟ, ᱥᱟᱱᱟᱢ ᱠᱚ ᱵᱩᱡᱷᱟᱹᱣ ᱠᱮᱫᱟ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱦᱮᱸ, ᱱᱚᱣᱟ ᱵᱷᱤᱰᱤᱭᱳ ᱛᱟᱞᱟᱛᱮ ᱡᱩᱫᱤ ᱡᱟᱦᱟᱱᱟᱜ ᱵᱟᱹᱲᱤᱡ ᱤᱧ ᱨᱚᱲ ᱟᱠᱟᱫ ᱠᱷᱟᱱ ᱥᱮ ᱡᱟᱦᱟᱸᱭ ᱵᱟᱹᱲᱤᱡ ᱵᱚᱱ ᱢᱚᱱᱮᱭᱮᱫ ᱠᱷᱟᱱ, ᱤᱠᱟᱹᱧ ᱛᱟᱵᱚᱱᱟᱯᱮ᱾ ᱱᱚᱣᱟ ᱚᱜ ᱛᱳᱭᱳ ᱠᱟᱹᱦᱱᱤ ᱫᱚᱭ ᱚᱞ ᱟᱠᱟᱫᱟ ᱟᱵᱚᱨᱮᱱ ᱠᱷᱮᱨᱣᱟᱞ ᱵᱟᱹᱥᱤᱭᱟᱹ ᱥᱟᱨᱚᱫᱟ ᱯᱨᱚᱥᱟᱫᱽ ᱠᱤᱥᱠᱩ᱾ ᱚᱜ ᱛᱳᱭᱳ ᱫᱚ ᱵᱷᱮᱱᱛᱟ ᱨᱚᱲ ᱠᱟᱱᱟ᱾ ᱚᱜ ᱛᱳᱭᱳ ᱢᱮᱱᱮᱛ ᱞᱮᱞᱦᱟ ᱦᱚᱲ᱾